ᱥᱟᱲᱟ ᱥᱮᱞᱮᱫ ᱡᱚᱦᱟᱨ, ᱤᱧ ᱥᱟᱨᱱᱟ ᱫᱷᱚᱨᱚᱢ ᱜᱩᱨᱩ ᱪᱮᱞᱟ᱾ ᱩᱯᱨᱩᱢ ᱛᱤᱧ ᱫᱚ ᱥᱩᱥᱤᱞ ᱢᱩᱨᱢᱩ, ᱳᱭᱮᱥᱴ ᱵᱮᱝᱜᱚᱞ WB ᱠᱷᱚᱱᱟᱜ ᱤᱧ ᱢᱮᱱᱮᱫ᱾ ᱛᱮᱦᱮᱧ ᱫᱚ ᱵᱟᱹᱭᱥᱟᱹᱠᱷ ᱵᱚᱸᱜᱟ ᱠᱩᱱᱟᱹᱢᱤ ᱠᱟᱛᱮᱫ 106 ᱢᱟᱹᱦᱤᱛ ᱦᱩᱭᱩᱜ ᱠᱟᱱ, ᱢᱟᱦᱟ ᱫᱚ ᱥᱟᱹᱜᱩᱱ ᱢᱟᱦᱟ ᱠᱟᱱ᱾ ᱢᱟ ᱮᱸᱜᱟᱧ ᱠᱚ ᱟᱹᱯᱩᱧ ᱠᱚ, ᱱᱚᱣᱟ ᱥᱟᱨᱱᱟ ᱫᱷᱚᱨᱚᱢ ᱥᱟᱨ ᱠᱟᱹᱯᱤ ᱤᱭᱩᱴᱩᱵᱽ ᱪᱮᱱᱮᱞ ᱨᱤᱧ ᱢᱮᱱ ᱯᱟᱥᱱᱟᱣᱮᱫ, ᱜᱩᱨᱩ ᱜᱚᱢᱠᱮ ᱡᱟᱦᱟᱸ ᱟᱵᱚᱣᱟᱜ ᱥᱟᱱᱛᱟᱲ ᱠᱚᱣᱟᱜ ᱟᱹᱫᱤᱢ ᱡᱟᱹᱛᱤ ᱠᱷᱮᱨᱣᱟᱲ ᱵᱚᱝᱥᱚ ᱠᱚᱣᱟᱜ ᱯᱤᱞᱪᱩ ᱜᱟᱬᱟ ᱠᱚᱣᱟᱜ ᱫᱷᱚᱨᱚᱢ ᱜᱨᱚᱱᱛᱷᱚ, ᱟᱵᱚ ᱥᱟᱱᱛᱟᱲ ᱠᱚᱣᱟᱜ ᱫᱷᱚᱨᱚᱢ ᱜᱨᱚᱱᱛᱷᱚ ᱫᱚ ᱱᱚᱜᱼᱚᱭ ᱞᱟᱹᱭᱮᱫ ᱛᱟᱵᱚᱱᱟ ᱦᱤᱛᱟᱹᱞ ᱠᱟᱱ᱾ ᱱᱚᱜᱼᱚᱭ ᱦᱤᱛ ᱨᱮᱭᱟᱜ ᱞᱟᱹᱭ, ᱥᱟᱨᱱᱟ ᱨᱮᱭᱟᱜ ᱦᱤᱛ ᱨᱮᱭᱟᱜ ᱞᱟᱹᱭ, ᱦᱤᱛ ᱨᱮᱭᱟᱜ ᱞᱟᱹᱭ ᱜᱮ ᱦᱤᱛᱟᱹᱞ ᱠᱟᱱ᱾ ᱱᱚᱣᱟ ᱫᱚ ᱟᱵᱚᱣᱟᱜ ᱥᱟᱱᱛᱟᱲ ᱠᱚᱣᱟᱜ ᱫᱷᱚᱨᱚᱢ ᱜᱨᱚᱱᱛᱷᱚ ᱠᱟᱱ, ᱫᱷᱚᱨᱚᱢ ᱯᱚᱛᱚᱵ᱾ ᱢᱟ ᱚᱞᱪᱤᱠᱤ ᱛᱤᱧ ᱞᱟᱹᱭᱮᱫ, ᱟᱸᱡᱚᱢ ᱛᱟᱵᱚᱱ ᱯᱮ ᱮᱸᱜᱟᱧ ᱠᱚ ᱟᱹᱯᱩᱧ ᱠᱚ᱾ ᱡᱟᱦᱟᱸ ᱠᱚᱨᱮ ᱮᱛᱚᱢ ᱠᱚᱧᱮ ᱥᱟᱢᱟᱝ ᱯᱟᱪᱮ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱟᱢᱟᱜ ᱢᱟᱭᱟ ᱢᱟᱦᱟᱲᱟ ᱫᱟᱲᱮ ᱧᱮᱞ ᱚᱪᱚ ᱠᱟᱛᱮ ᱟᱢᱜᱮ ᱩᱨᱩᱢ ᱚᱪᱚ ᱞᱟᱹᱜᱤᱫ ᱟᱢᱮᱢ ᱥᱟᱱᱟᱝ ᱟᱱ᱾ ᱱᱚᱰᱮ ᱟᱹᱭᱠᱟᱹᱜ ᱠᱟᱱ ᱟᱢᱟᱜ ᱢᱟᱭᱟ ᱢᱟᱦᱟᱲᱟ ᱫᱟᱲᱮ, ᱫᱷᱚᱨᱢᱚᱣᱟᱜ ᱢᱟᱭᱟ ᱢᱟᱦᱟᱲᱟ, ᱢᱟᱦᱟ ᱡᱟᱦᱟᱸ ᱢᱮᱱᱟᱜ ᱫᱚ, ᱮᱭᱟᱭ ᱢᱟᱦᱟ ᱟᱵᱚᱣᱟᱜ ᱫᱚ ᱢᱮᱱᱟᱜ ᱟᱠᱟᱫ᱾ ᱦᱟᱦᱟᱲᱟ ᱜᱮ ᱫᱷᱚᱨᱢᱚᱣᱟᱜ ᱚᱱᱠᱟᱱᱟᱜ ᱫᱟᱲᱮ ᱢᱮᱱᱟᱜ ᱟᱠᱟᱫ᱾ ᱮᱭᱟᱭ ᱢᱟᱦᱟ ᱨᱮ ᱟᱭᱢᱟ ᱞᱮᱠᱟᱱᱟᱜ ᱫᱟᱲᱮ, ᱚᱱᱟᱜᱮ ᱧᱮᱞ ᱦᱚᱪᱚ ᱞᱟᱹᱜᱤᱫ ᱮᱭᱟᱭ ᱢᱟᱦᱟ ᱨᱮ ᱟᱹᱰᱤ ᱨᱚᱠᱚᱢ ᱛᱮ ᱟᱹᱭᱠᱟᱹᱜ ᱠᱟᱱ ᱛᱟᱭᱟ᱾ ᱟᱢ ᱜᱮ ᱩᱨᱩᱢ ᱦᱚᱪᱚ ᱞᱟᱹᱜᱤᱫ ᱟᱢᱮᱢ ᱥᱟᱱᱟᱝ ᱟᱱ᱾ ᱫᱷᱚᱨᱢᱚ ᱜᱮ ᱩᱨᱩᱢ ᱦᱚᱪᱚ ᱞᱟᱹᱜᱤᱫ ᱚᱱᱟ ᱠᱚ ᱛᱟᱞᱟᱛᱮ ᱮᱭᱟᱭ ᱢᱟᱦᱟ ᱚᱱᱟ ᱟᱭᱢᱟ ᱞᱮᱠᱟᱱᱟᱜ ᱟᱭᱟᱜ ᱡᱟᱦᱟᱸ ᱱᱚᱣᱟ ᱱᱚᱰᱮ ᱚᱣᱟᱝ, ᱚᱝ, ᱚᱱᱟ ᱯᱟᱨᱥᱟᱞᱮᱫ, ᱱᱚᱣᱟ ᱟᱹᱭᱠᱟᱹᱜ ᱠᱟᱱ ᱟᱢᱮᱢ ᱥᱟᱱᱟᱝ ᱟᱱ᱾ ᱥᱟᱱᱟᱝ ᱨᱮᱱᱟᱜ ᱚᱨᱛᱷᱚ ᱱᱚᱰᱮ ᱫᱚ ᱦᱩᱭᱩᱜ ᱠᱟᱱ, ᱠᱟᱛᱷᱟ ᱫᱚ ᱥᱟᱱᱟᱝ ᱢᱟᱱᱮ ᱚᱱᱟ ᱫᱚ ᱟᱫ ᱪᱟᱵᱟ, ᱢᱩᱪᱟᱹᱫ, ᱥᱟᱱᱟᱝ᱾ ᱩᱱᱤ ᱥᱟᱱᱟᱝ ᱞᱮᱠᱟ ᱧᱮᱞᱚᱜᱼᱟᱭ, ᱥᱟᱱᱟᱝ ᱟᱱ᱾ ᱥᱟᱢᱟᱝ ᱨᱮᱦᱚᱸ ᱩᱱᱤ ᱫᱚ ᱢᱮᱱᱟᱭ ᱟᱠᱟᱫ ᱥᱮᱨᱢᱟ ᱨᱮ᱾ ᱢᱟᱨᱟᱝ ᱵᱩᱨᱩ ᱦᱤᱨᱞᱮ, ᱜᱩᱨᱩ ᱜᱚᱢᱠᱮ ᱦᱤᱛᱞᱮ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱤᱛᱞᱮ, ᱢᱟᱨᱟᱝ ᱵᱩᱨᱩ ᱦᱤᱨᱞᱮ, ᱤᱧ ᱜᱮ ᱥᱟᱨᱱᱟ ᱫᱷᱚᱨᱚᱢ, ᱫᱷᱚᱨᱚᱢ ᱜᱩᱨᱩ ᱪᱮᱞᱟ ᱥᱩᱥᱤᱞ ᱢᱩᱨᱢᱩ ᱩᱯᱨᱩᱢ ᱛᱤᱧ, ᱳᱭᱮᱥᱴ ᱵᱮᱝᱜᱚᱞ WB ᱠᱷᱚᱱᱟᱜ ᱞᱟᱹᱭᱮᱫ᱾ ᱢᱟ ᱱᱚᱜᱼᱚᱭ ᱦᱤᱛᱟᱹᱞ, ᱟᱵᱚᱣᱟᱜ ᱫᱷᱚᱨᱚᱢ ᱜᱨᱚᱱᱛᱷᱚ ᱦᱤᱛᱟᱹᱞ, ᱦᱤᱛ ᱦᱚᱨ ᱵᱟᱨ, ᱦᱚ ᱛᱮᱫᱚ ᱦᱤᱛᱟᱹᱞ, ᱵᱟ ᱛᱮᱫᱚ ᱵᱟᱠᱷᱮᱲ, ᱦᱚ ᱛᱮᱫᱚ ᱦᱚᱲ ᱥᱮᱨᱮᱧ᱾ ᱦᱤᱛ ᱛᱮᱫᱚ ᱦᱤᱛᱟᱹᱞ, ᱦᱤᱛ ᱛᱮᱫᱚ ᱦᱤᱛᱟᱹᱞ, ᱵᱟ ᱛᱮᱫᱚ ᱵᱟᱠᱷᱮᱲ, ᱦᱚ ᱛᱮᱫᱚ ᱦᱚᱲ ᱥᱮᱨᱮᱧ᱾ ᱦᱤᱛ ᱛᱮᱫᱚ ᱦᱤᱛᱟᱹᱞ, ᱵᱟ ᱛᱮᱫᱚ ᱵᱟᱠᱷᱮᱲ, ᱦᱚ ᱛᱮᱫᱚ ᱦᱚᱲ ᱥᱮᱨᱮᱧ᱾ ᱱᱚᱣᱟ ᱫᱷᱚᱨᱚᱢ ᱜᱨᱚᱱᱛᱷᱚ ᱟᱵᱚᱣᱟᱜ ᱥᱟᱱᱛᱟᱲ ᱠᱚᱣᱟᱜ ᱫᱷᱚᱨᱚᱢ ᱜᱨᱚᱱᱛᱷᱚ ᱦᱤᱛᱟᱹᱞ ᱠᱟᱱ᱾ ᱢᱟ ᱮᱸᱜᱟᱧ ᱠᱚ ᱟᱯᱩᱧ ᱠᱚ ᱡᱟᱦᱟᱸ ᱠᱚᱨᱮ ᱮᱛᱚᱢ ᱠᱚ ᱥᱟᱢᱟᱝ ᱯᱟᱪᱷᱮ ᱞᱮᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱡᱚᱦᱟᱨ᱾